ᱯᱷᱩᱴᱵᱚᱞ ᱮᱱᱮᱡ ᱵᱟᱝᱠᱷᱟᱱ ᱠᱨᱤᱠᱮᱴ ᱮᱱᱮᱡ ᱱᱟᱦᱟᱜ, ᱚᱱᱟᱜᱮ᱾ ᱯᱷᱩᱴᱵᱚᱞ ᱵᱟᱝᱠᱷᱟᱱ ᱠᱨᱤᱠᱮᱴ ᱮᱢ ᱮᱱᱮᱡᱼᱟ? ᱡᱚᱦᱟᱨ ᱜᱮ ᱛᱟᱵᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱦᱟᱜ ᱱᱟᱯᱟᱭ ᱨᱮᱜᱮ ᱢᱮᱱᱟᱜ ᱞᱮᱭᱟ᱾ ᱟᱥᱟᱭᱮᱫ ᱟᱹᱧ ᱟᱯᱮ ᱦᱚᱸ ᱱᱟᱯᱟᱭ ᱨᱮᱯᱮ ᱛᱟᱦᱮᱸ ᱠᱚᱜᱼᱟ ᱱᱟᱦᱟᱜ᱾ ᱱᱤᱛᱚᱜ ᱫᱚ ᱱᱟᱦᱟᱜ ᱤᱧ ᱫᱚ ᱡᱟᱹᱯᱤᱫ ᱮᱵᱷᱮᱱ ᱟᱛᱮᱫ ᱱᱚᱜᱼᱚᱭ ᱫᱚᱠᱟᱱ ᱰᱤᱭᱩᱴᱤ ᱠᱚ ᱮᱢ ᱟᱠᱟᱫᱤᱧᱟ᱾ ᱛᱮᱦᱮᱧ ᱫᱚ ᱫᱚᱠᱟᱱ ᱨᱮ ᱱᱟᱦᱟᱜ ᱢᱤᱱᱟᱹᱧᱟ᱾ ᱟᱨ ᱛᱮᱦᱮᱧ ᱫᱚ ᱱᱟᱦᱟᱜ ᱥᱮᱛᱟᱜ ᱠᱷᱚᱱ ᱵᱞᱚᱜ ᱵᱮᱱᱟᱣ ᱵᱟᱹᱧ ᱵᱮᱱᱟᱣ ᱞᱮᱜᱼᱟ, ᱱᱟᱥᱮᱱᱟᱜ ᱛᱮᱦᱮᱧ ᱫᱚ ᱪᱷᱩᱴᱤᱧ ᱦᱟᱛᱟᱣ ᱧᱚᱜ ᱞᱮᱜᱼᱟ᱾ ᱫᱤᱱ ᱵᱮᱲᱟ ᱫᱚ ᱡᱟᱹᱯᱤᱫ ᱞᱮᱜᱼᱟᱹᱧ ᱯᱩᱨᱟᱹ ᱯᱷᱩᱞ ᱴᱟᱭᱤᱢ᱾ ᱟᱨ ᱱᱤᱛᱚᱜ ᱫᱚ ᱱᱟᱦᱟᱜ 4ᱴᱟ ᱥᱟᱰᱮ ᱟᱠᱟᱱᱟ ᱛᱟᱵᱚ, 4:30 ᱜᱟᱱ ᱦᱩᱭᱩᱜ ᱠᱟᱱᱟ᱾ ᱟᱨ ᱛᱮᱦᱮᱧ ᱦᱚᱸ ᱡᱟᱹᱯᱩᱫ ᱵᱚᱨᱚ ᱛᱮ ᱱᱟᱦᱟᱜ ᱡᱟᱹᱯᱩᱫ ᱡᱟᱹᱯᱩᱫ ᱜᱮ ᱵᱩᱡᱷᱟᱹᱜ ᱠᱟᱱᱟ᱾ ᱛᱮᱦᱮᱧ ᱦᱚᱸ ᱫᱤᱱ ᱜᱮ ᱵᱚᱛᱚᱨ ᱦᱚᱪᱚ ᱞᱮᱠᱟᱜᱮ ᱨᱤᱢᱤᱞ ᱵᱟᱲᱟᱭᱮᱫᱼᱟᱭ, ᱦᱩᱰᱩᱨ ᱵᱟᱲᱟᱭᱮᱫᱼᱟᱭ, ᱵᱤᱡᱽᱞᱤ ᱵᱟᱲᱟᱭᱮᱫᱼᱟᱭ᱾ ᱟᱨ ᱛᱮᱦᱮᱧ ᱦᱚᱸ ᱡᱟᱦᱟᱸ ᱛᱤᱱᱟᱹᱜ ᱱᱟᱦᱟᱜ ᱵᱤᱞᱟᱹᱛᱤ ᱠᱚ ᱡᱚ ᱞᱮᱱᱟ, ᱢᱟᱱᱮ ᱵᱤᱞᱤ ᱞᱮᱱᱟ, ᱚᱱᱟ ᱛᱤᱱᱟᱹᱜ ᱯᱮ ᱠᱷᱟᱹᱧᱪᱤ ᱱᱟᱦᱟᱜ ᱛᱮᱦᱮᱧ ᱦᱚᱸᱞᱮ ᱜᱚᱫ ᱠᱮᱜᱼᱟ ᱛᱟᱵᱚ᱾ ᱟᱨ ᱱᱚᱰᱮ ᱫᱚᱠᱟᱱ ᱠᱷᱚᱱ ᱜᱮ ᱟᱹᱠᱷᱨᱤᱧ ᱵᱟᱲᱟᱜ ᱠᱟᱱᱟ᱾ ᱵᱟᱨᱦᱮ ᱨᱮᱱ ᱠᱟᱹᱢᱤ ᱠᱚᱠᱚ ᱦᱮᱡ ᱟᱠᱟᱱᱟ ᱱᱚᱣᱟ ᱯᱟᱱᱤ ᱴᱟᱝᱠᱤ ᱵᱚᱥᱟᱣ ᱠᱚ ᱟᱨ ᱨᱳᱰ ᱠᱟᱹᱢᱤ ᱠᱚ, ᱩᱱᱠᱩ ᱠᱚᱠᱚ ᱤᱫᱤ ᱵᱟᱲᱟᱭᱮᱫᱼᱟ ᱛᱟᱵᱚ᱾ ᱟᱨ ᱜᱟᱯᱟ ᱱᱟᱦᱟᱜ, ᱜᱟᱯᱟ ᱵᱟᱝ, ᱢᱮᱭᱟᱝ ᱥᱳᱢᱵᱟᱨ ᱦᱟᱴ ᱱᱟᱦᱟᱜ ᱢᱮᱱᱟᱜᱼᱟ᱾ ᱥᱳᱢᱵᱟᱨ ᱦᱟᱴ ᱱᱚᱰᱮ ᱥᱚᱨᱜᱚᱰᱟ ᱨᱮ, ᱚᱸᱰᱮ ᱱᱟᱦᱟᱜ ᱠᱤᱪᱷᱤ ᱤᱫᱤ ᱦᱩᱭᱩᱜᱼᱟ᱾ ᱟᱨ ᱜᱟᱯᱟ ᱵᱷᱟᱹᱵᱤᱭᱮᱫᱼᱟ ᱞᱮ ᱚᱠᱟ ᱠᱚᱨᱮ ᱱᱟᱦᱟᱜ ᱦᱟᱴ ᱦᱩᱭᱩᱜ ᱠᱟᱱᱟ, ᱚᱸᱰᱮ ᱤᱫᱤ ᱢᱮᱱᱛᱮ ᱱᱟᱦᱟᱜ᱾ ᱟᱫᱚ ᱪᱮᱫ ᱪᱤᱠᱟᱹᱜ ᱠᱟᱱᱟ ᱦᱟᱯᱮ᱾ ᱟᱨ ᱜᱚᱢᱠᱮ ᱛᱟᱹᱠᱤᱱ ᱫᱚ ᱟᱹᱠᱤᱱᱟᱜ ᱠᱟᱹᱢᱤ ᱨᱮᱜᱮ ᱠᱤᱱ ᱪᱟᱞᱟᱣ ᱠᱟᱱᱟ ᱱᱟᱦᱟᱜ᱾ ᱟᱨᱦᱚᱸ ᱪᱷᱟᱹᱴᱭᱟᱹᱨ ᱚᱲᱟᱜ ᱦᱩᱭᱩᱜ ᱠᱟᱱᱟ, ᱚᱸᱰᱮ ᱥᱟᱣᱩᱱᱰ ᱠᱚ ᱤᱫᱤ ᱟᱠᱟᱫᱼᱟ᱾ ᱟᱫᱚ ᱱᱟᱦᱟᱜ ᱟᱹᱠᱤᱱ ᱫᱚ ᱵᱟᱹᱪᱩᱜ ᱠᱤᱱᱟ᱾ ᱟᱨ ᱵᱟᱹᱵᱩ ᱫᱚ ᱱᱟᱦᱟᱜ ᱮᱱᱮᱡ ᱡᱚᱝ ᱠᱟᱱᱟᱭ ᱛᱟᱵᱚ᱾ ᱟᱨ ᱵᱟᱵᱟ ᱫᱚ ᱱᱟᱦᱟᱜ ᱯᱟᱲ ᱨᱮᱠᱤᱱ ᱰᱤᱭᱩᱴᱤ ᱠᱟᱱᱟ ᱥᱠᱩᱞ ᱠᱷᱚᱱ ᱦᱮᱡ ᱟᱛᱮᱱ᱾ ᱟᱨ ᱟᱭᱳ ᱛᱟᱹᱠᱤᱱ ᱫᱚ ᱱᱟᱦᱟᱜ ᱢᱮᱨᱚᱢ ᱱᱟᱦᱟᱜ ᱢᱤᱫ ᱰᱚᱸᱰᱮᱠ ᱜᱩᱯᱤ ᱠᱤᱱ ᱤᱫᱤ ᱧᱚᱜ ᱟᱠᱟᱫᱮᱭᱟ᱾ ᱟᱨ ᱤᱧ ᱮᱠᱞᱟ ᱜᱮ ᱛᱟᱵᱚ ᱢᱤᱱᱟᱹᱧᱟ ᱱᱟᱦᱟᱜ᱾ ᱟᱨ ᱞᱩᱴᱤ ᱛᱟᱵᱚ ᱵᱟᱭ ᱵᱮᱥᱚᱜ ᱠᱟᱱ ᱜᱮᱭᱟ᱾ ᱟᱨ ᱱᱚᱰᱮ ᱯᱷᱩᱞᱟᱹᱣ ᱜᱮ ᱧᱮᱞᱚᱜ ᱠᱟᱱᱟ, ᱱᱚᱜᱼᱚᱭ ᱵᱟᱡᱮ ᱟᱠᱟᱱᱟ᱾ ᱟᱨ ᱵᱟᱹᱵᱩᱣᱟᱜ ᱡᱤᱥᱟᱜ ᱱᱟᱦᱟᱜ ᱠᱤᱪᱷᱤ ᱵᱚ ᱨᱚᱯᱚᱲ ᱧᱚᱜᱚᱜᱼᱟ᱾ ᱚᱠᱚᱭ ᱵᱟᱹᱵᱩ ᱪᱚ ᱨᱚᱯᱚᱲ ᱥᱟᱱᱟᱭᱮ ᱠᱟᱱ ᱛᱟᱦᱮᱸᱫ, ᱟᱹᱜᱩᱭ ᱢᱮ ᱢᱮᱱᱛᱮ ᱵᱞᱚᱜ ᱨᱮ ᱢᱤᱛᱟᱹᱧ ᱠᱟᱱ ᱛᱟᱦᱮᱸᱫ, ᱱᱟᱥᱮᱱᱟᱜ ᱵᱚ ᱠᱟᱛᱷᱟ ᱧᱚᱜᱚᱜᱼᱟ᱾ ᱵᱟᱹᱵᱩᱣᱟᱜ ᱡᱷᱤ ᱫᱚ ᱡᱚᱦᱟᱨ ᱧᱚᱜ ᱟᱠᱚ ᱢᱮ, ᱢᱮᱛᱟ ᱠᱚ ᱢᱮ ᱡᱚᱦᱟᱨ ᱜᱮ᱾ ᱡᱚᱦᱟᱨ ᱜᱮ᱾ ᱟᱨ ᱢᱮᱛᱟ ᱠᱚ ᱢᱮ, ᱤᱧ ᱫᱚ ᱵᱮᱥ ᱜᱮ ᱢᱤᱱᱟᱹᱧᱟ ᱛᱟᱵᱚ᱾ ᱵᱮᱥ ᱜᱮ ᱦᱤᱱᱟᱹᱧᱟ᱾ ᱦᱳᱭ᱾ ᱟᱨ ᱥᱚᱠᱛᱚᱧ ᱢᱚᱴᱟᱜ ᱠᱟᱱᱟ ᱢᱮᱛᱟᱭ᱾ ᱥᱚᱠᱛᱚᱧ ᱢᱚᱴᱟᱜ ᱠᱟᱱᱟ᱾ ᱫᱟᱹᱲ ᱵᱟᱭ ᱵᱮᱨᱮᱫ ᱠᱟᱱᱟ ᱛᱟᱵᱚ, ᱚᱱᱟᱛᱮ ᱵᱟᱹᱞᱤᱧ ᱤᱫᱤᱭᱮᱫ ᱢᱮᱭᱟ, ᱦᱮᱸ ᱪᱮ? ᱵᱟᱹᱜᱤ ᱦᱚᱴᱚᱣᱟᱭ ᱠᱟᱱᱟᱞᱤᱧ ᱚᱱᱟ ᱠᱷᱟᱹᱛᱤᱨ᱾ ᱤᱱᱟᱹᱜ ᱛᱮ ᱵᱟᱭ ᱵᱮᱨᱮᱫ ᱠᱟᱱᱟ᱾ ᱟᱡ ᱫᱚ ᱫᱤᱱ ᱜᱮ 8ᱴᱟ ᱨᱮ ᱵᱮᱨᱮᱫ ᱟᱭ, ᱦᱮᱸ ᱪᱮ? ᱚᱱᱟᱛᱮ ᱱᱟᱦᱟᱜ ᱵᱟᱹᱞᱤᱧ ᱤᱫᱤᱭᱮ ᱠᱟᱱᱟ᱾ ᱟᱫᱚ ᱱᱟᱦᱟᱜ ᱤᱫᱤᱭᱮᱭᱟᱞᱤᱧ ᱱᱟᱦᱟᱜ, ᱟᱡ ᱦᱚᱸ ᱢᱚᱨᱟ ᱧᱚᱜᱚᱜᱼᱟᱭ, ᱢᱚᱴᱟᱜ ᱠᱟᱱᱟᱭ ᱰᱷᱮᱨ᱾ ᱟᱨ ᱨᱟᱵᱟᱝ ᱠᱟᱱᱟ ᱛᱮᱦᱮᱧ ᱫᱚ, ᱵᱟᱪᱮ? ᱦᱳᱭ᱾ ᱦᱳᱭ, ᱨᱟᱵᱟᱝ ᱠᱟᱱᱟ᱾ ᱪᱤᱞᱤ ᱧᱩᱛᱩᱢᱟᱢᱟ, ᱞᱟᱹᱭ ᱧᱚᱜ ᱟᱠᱚ ᱢᱮ᱾ ᱫᱤᱜᱤᱢᱚᱬᱤ᱾ ᱫᱤᱜᱤᱢᱚᱬᱤ ᱧᱩᱛᱩᱢᱟᱭ, ᱫᱤᱜᱤᱢᱚᱬᱤ ᱢᱟᱹᱡᱷᱤ᱾ ᱟᱨ ᱚᱞᱚᱜ ᱥᱚᱠᱛᱚᱢ ᱵᱟᱲᱟᱭᱟ, ᱦᱮᱸ ᱪᱮ? ᱦᱳᱭ᱾ ᱟᱨ ᱱᱩᱭᱟᱜ ᱚᱞ ᱫᱚ ᱛᱟᱵᱚ ᱵᱟᱯᱮ ᱴᱷᱤᱠᱟᱹ ᱫᱟᱲᱮᱭᱟᱜᱼᱟ ᱟᱯᱮ ᱫᱚ᱾ ᱱᱩᱭ ᱫᱚ ᱟᱹᱰᱤ ᱰᱤᱡᱟᱭᱤᱱ ᱫᱷᱟᱨᱟ ᱜᱮ ᱚᱞᱟᱭ᱾ ᱛᱤᱥ ᱛᱟᱢ ᱠᱷᱟᱛᱟ ᱚᱰᱚᱠ ᱢᱮ, ᱧᱮᱞ ᱧᱚᱜᱟ ᱠᱚ᱾ ᱚᱰᱚᱠ ᱢᱮ, ᱦᱳᱭ᱾ ᱞᱚᱜᱚᱱ ᱟᱹᱜᱩᱭᱮᱫᱟᱭ ᱛᱟᱵᱚ ᱠᱷᱟᱛᱟ᱾ ᱱᱩᱭ ᱫᱚ ᱩᱨᱫᱩ ᱛᱮᱦᱚᱸ ᱵᱟᱝ, ᱤᱝᱞᱤᱥ ᱛᱮᱦᱚᱸ ᱵᱟᱝ, ᱩᱲᱤᱭᱟ ᱛᱮᱦᱚᱸ ᱵᱟᱝ, ᱪᱮᱫ ᱛᱮᱦᱚᱸ ᱵᱟᱝ, ᱪᱮᱫ ᱵᱷᱟᱥᱟ ᱪᱚ ᱛᱟᱭ ᱟᱭᱟᱜ ᱱᱤᱡᱚᱨ ᱵᱷᱟᱥᱟ ᱢᱤᱫᱴᱟᱝ ᱢᱮᱱᱟᱜᱼᱟ, ᱚᱱᱟᱛᱮ ᱚᱞᱟᱭ᱾ ᱟᱨ ᱱᱟᱦᱟᱜ ᱟᱹᱜᱩᱭᱮᱫᱟᱭ ᱠᱷᱟᱛᱟ, ᱧᱮᱞ ᱫᱮᱠᱷᱟᱣ ᱯᱮᱭᱟᱹᱧ ᱱᱟᱦᱟᱜ ᱪᱮᱫ ᱞᱮᱠᱟᱭ ᱚᱞᱟ᱾ ᱦᱮᱸ ᱪᱮ ᱵᱟᱝ? ᱦᱳᱭ ᱪᱮ? ᱱᱮᱛᱟᱨ ᱵᱟᱹᱵᱩ ᱟᱡ ᱡᱷᱤ ᱫᱚ ᱱᱤᱛᱚᱜ ᱫᱚ ᱱᱟᱦᱟᱜ ᱨᱟᱪᱟ ᱡᱚᱜᱮᱜᱼᱟᱭ᱾ ᱨᱟᱪᱟᱢ ᱡᱚᱜᱮᱜᱼᱟ ᱯᱟᱪᱮ? ᱦᱮᱸ᱾ ᱟᱨ ᱦᱟᱸᱰᱮ ᱫᱷᱟᱹᱨᱤᱡ ᱱᱟᱦᱟᱜ ᱮ ᱡᱚᱜ ᱤᱫᱤᱭᱟ᱾ ᱟᱨ ᱵᱟᱹᱵᱩ ᱫᱚ ᱥᱤᱢᱮ ᱜᱩᱯᱤ ᱠᱟᱱᱟ᱾ ᱡᱟᱹᱯᱩᱫ ᱡᱟᱹᱯᱩᱫ ᱵᱩᱡᱷᱟᱹᱜ ᱠᱟᱱᱟ᱾ ᱟᱨ ᱵᱤᱞᱟᱹᱛᱤ ᱠᱚ ᱱᱟᱦᱟᱜ ᱞᱮ ᱜᱚᱫ ᱞᱮᱜᱼᱟ, ᱟᱫᱚ ᱠᱤᱪᱷᱩ ᱜᱟᱱ ᱵᱤᱞᱟᱹᱛᱤ ᱫᱚ ᱱᱟᱦᱟᱜ ᱛᱮᱦᱮᱧ ᱫᱚ ᱱᱟᱦᱟᱜ ᱞᱮ ᱥᱚᱲᱮ ᱧᱚᱜᱮᱜᱼᱟ ᱱᱚᱣᱟ ᱡᱟᱹᱯᱩᱫ ᱨᱮ᱾ ᱡᱟᱹᱯᱩᱫ ᱡᱟᱹᱯᱩᱫ ᱜᱮ ᱵᱩᱡᱷᱟᱹᱜ ᱠᱟᱱᱟ ᱪᱮ ᱥᱚᱲᱮ ᱠᱚ ᱡᱚᱢ ᱥᱟᱱᱟ ᱠᱟᱱᱟ, ᱚᱱᱟ ᱠᱷᱟᱹᱛᱤᱨ ᱛᱮ ᱛᱮᱦᱮᱧ ᱫᱚ ᱟᱹᱰᱤ ᱫᱤᱱ ᱠᱷᱚᱱ ᱵᱟᱞᱮ ᱥᱚᱲᱮ ᱟᱠᱟᱫᱼᱟ ᱵᱤᱞᱟᱹᱛᱤ, ᱟᱫᱚ ᱱᱟᱦᱟᱜ ᱛᱮᱦᱮᱧ ᱫᱚ ᱵᱤᱞᱟᱹᱛᱤ ᱞᱮ ᱥᱚᱲᱮ ᱧᱚᱜᱮᱜᱼᱟ᱾ ᱟᱨ ᱪᱮᱫ ᱞᱮᱠᱟ ᱱᱟᱦᱟᱜ ᱞᱮ ᱥᱚᱲᱮᱭᱮᱜᱼᱟ, ᱱᱟᱥᱮᱱᱟᱜ ᱤᱧ ᱫᱮᱠᱷᱟᱣ ᱧᱚᱜ ᱟᱯᱮ ᱠᱟᱱᱟ᱾ ᱛᱟᱵᱚ ᱪᱚᱸᱫᱟ ᱩᱛᱟᱹᱨ ᱟᱠᱟᱫᱼᱟ ᱞᱮ ᱵᱤᱞᱟᱹᱛᱤ ᱩᱛᱩ ᱫᱚ, ᱟᱨ ᱪᱟᱣᱞᱮ ᱫᱚ ᱱᱟᱦᱟᱜ ᱟᱹᱣᱨᱤ ᱞᱮ ᱠᱷᱟᱸᱡᱚᱭᱟ᱾ ᱱᱚᱜᱼᱚᱭ ᱩᱛᱩ ᱜᱮ ᱱᱟᱦᱟᱜ, ᱵᱤᱞᱟᱹᱛᱤ ᱜᱮ ᱱᱟᱦᱟᱜ ᱩᱛᱩ ᱦᱩᱭᱩᱜ ᱠᱟᱱᱟ᱾ ᱟᱨ ᱱᱚᱣᱟ ᱦᱩᱭ ᱧᱚᱜ ᱞᱮᱱᱠᱷᱟᱱ ᱪᱟᱣᱞᱮ ᱠᱷᱟᱸᱡᱚ ᱦᱩᱭᱩᱜᱼᱟ᱾ ᱟᱨ ᱱᱚᱰᱮ ᱫᱚ ᱦᱩᱲᱩ ᱮᱱᱟᱝ ᱥᱮᱛᱟᱜ ᱛᱤᱠᱤ ᱞᱮᱱᱟ, ᱦᱮᱰᱮᱡ ᱞᱮᱱᱟ, ᱱᱤᱛᱚᱜ ᱱᱟᱦᱟᱜ ᱛᱤᱠᱤ ᱨᱩᱣᱟᱹᱲ ᱠᱮᱜᱼᱟ ᱞᱮ᱾ ᱟᱨ ᱱᱟᱦᱟᱜ ᱤᱥᱤᱱ ᱞᱮᱱᱠᱷᱟᱱ ᱵᱮᱥ ᱚᱠᱚᱡ ᱱᱟᱦᱟᱜ ᱞᱮ ᱫᱮᱠᱷᱟᱣ ᱟᱯᱮᱭᱟ ᱪᱮᱫ ᱞᱮᱠᱟ ᱧᱮᱞᱚᱜ ᱠᱟᱱᱟ ᱵᱤᱞᱟᱹᱛᱤ ᱥᱚᱲᱮ᱾ ᱚᱱᱟ ᱩᱛᱩ ᱢᱟᱲᱟᱝ ᱦᱟᱸᱜ ᱪᱚᱸᱫᱟ ᱦᱩᱭ ᱟᱠᱟᱱᱟ᱾ ᱱᱚᱰᱮ ᱱᱟᱦᱟᱜ ᱪᱟᱣᱞᱮ ᱯᱚᱠᱟᱣ ᱟᱛᱮᱱ ᱜᱷᱟᱱᱴᱟ ᱵᱟᱲᱟ ᱧᱚᱜ ᱟᱛᱮᱱ ᱫᱟᱜ ᱫᱩᱞ ᱦᱩᱭᱩᱜᱼᱟ ᱱᱟᱦᱟᱜ᱾ ᱟᱭᱳ ᱱᱟᱦᱟᱜ ᱮ ᱜᱚᱲᱚ ᱧᱚᱜ ᱟᱭ ᱠᱟᱱᱟ᱾ ᱵᱟᱹᱵᱩ ᱟᱡ ᱡᱷᱤᱠᱮ ᱵᱟᱨ ᱦᱚᱲ ᱛᱮᱠᱤᱱ ᱡᱚᱜ ᱜᱚᱫ ᱠᱟᱜᱼᱟ᱾ ᱟᱨ ᱤᱧ ᱢᱟ ᱢᱤᱫ ᱨᱟᱦᱟ ᱫᱚᱠᱟᱱ ᱠᱚ ᱦᱚᱦᱚᱣᱟᱹᱧ ᱠᱟᱱᱟ, ᱚᱱᱟᱛᱮ ᱵᱟᱹᱧ ᱡᱚᱡᱚᱜ ᱠᱟᱱᱟ ᱛᱟᱵᱚ᱾ ᱟᱫᱷᱟ ᱡᱚᱜ ᱟᱛᱮᱱᱤᱧ ᱫᱟᱹᱲ ᱵᱟᱹᱜᱤᱭᱟᱜ ᱠᱟᱱᱟ, ᱚᱱᱟ ᱠᱷᱟᱹᱛᱤᱨ ᱛᱮ ᱟᱹᱠᱤᱱ ᱜᱮ ᱱᱟᱦᱟᱜ ᱠᱤᱱ ᱡᱚᱜᱮᱜᱼᱟ᱾ ᱫᱩᱲᱩᱵ ᱧᱚᱜ ᱟᱠᱟᱱᱟ᱾ ᱟᱨ ᱦᱟᱹᱱᱤ ᱯᱮ ᱧᱮᱞᱮ ᱠᱟᱱᱟ ᱦᱟᱱᱛᱮ ᱨᱮ, ᱩᱱᱤ ᱫᱚ ᱟᱵᱚᱭᱤᱡ ᱱᱟᱦᱟᱜ, ᱩᱱᱤ ᱫᱟᱫᱩ ᱠᱟᱱᱟᱭ ᱱᱟᱦᱟᱜ, ᱦᱚᱞᱟ ᱱᱟᱦᱟᱜ ᱮ ᱦᱮᱡ ᱞᱮᱱ ᱫᱚ᱾ ᱢᱮᱨᱚᱢ ᱜᱩᱯᱤ ᱵᱟᱠᱷᱨᱟ ᱡᱟᱦᱟᱸᱭ ᱢᱮᱱᱟᱭᱟ ᱱᱟᱦᱟᱜ, ᱫᱚᱦᱚ ᱟᱠᱟᱫᱮᱭᱟᱞᱮ᱾ ᱟᱨ ᱩᱱᱤ ᱜᱮ ᱱᱟᱦᱟᱜ ᱦᱟᱱᱛᱮ ᱨᱮ ᱛᱤᱸᱜᱩ ᱟᱠᱟᱱᱟ᱾ ᱟᱫᱚᱧ ᱢᱮᱛᱟᱭ ᱠᱟᱱᱟ, "ᱨᱮᱭᱟᱲᱮᱫ ᱢᱮᱭᱟ ᱪᱮ ᱵᱟᱝᱟ?" ᱮ ᱪᱚᱱᱫᱚᱱ, ᱱᱚᱰᱮ ᱨᱚᱲ ᱧᱚᱜ ᱢᱮᱥᱮ ᱫᱮᱞᱟ, ᱥᱟᱢᱵᱟᱣ ᱧᱚᱜ ᱠᱚᱢᱟᱹᱧ ᱵᱷᱤᱰᱤᱭᱳ ᱨᱮ᱾ ᱱᱚᱣᱟ ᱯᱟᱥᱴᱮ ᱡᱚᱦᱟᱨ ᱧᱚᱜ ᱠᱚ ᱢᱮᱥᱮ ᱢᱟ᱾ ᱡᱚᱦᱟᱨ ᱧᱚᱜ ᱠᱚ ᱢᱮ᱾ ᱡᱚᱦᱟᱨ ᱜᱮ ᱢᱮᱛᱟ ᱠᱚᱢ᱾ ᱡᱚᱦᱟᱨ ᱜᱮ᱾ ᱪᱤᱞᱤ ᱧᱩᱛᱩᱢ? ᱞᱟᱹᱭ ᱧᱚᱜ ᱟᱠᱚ᱾ ᱧᱩᱛᱩᱢ ᱫᱚ ᱛᱤᱧ ᱪᱚᱱᱫᱚᱱ ᱢᱩᱨᱢᱩ᱾ ᱟᱨ ᱛᱤᱱᱟᱹᱜ ᱨᱮᱢ ᱚᱞᱚᱜ ᱠᱟᱱᱟ? ᱚᱞᱚᱜ ᱠᱟᱹᱱᱟᱹᱧ 2 ᱨᱮ᱾ ᱚᱠᱟ ᱥᱠᱩᱞ ᱨᱮ? ᱥᱤᱥᱩ ᱢᱚᱱᱫᱤᱨ ᱥᱚᱨᱠᱚᱲᱟ᱾ ᱚᱞᱚᱜ ᱠᱚ ᱥᱚᱠᱛᱚᱢ ᱫᱟᱲᱮᱭᱟᱜ ᱠᱟᱱᱟ ᱪᱮ ᱯᱷᱮᱞᱚᱜ ᱠᱟᱱᱟᱢ? ᱫᱟᱲᱮᱭᱟᱜ ᱠᱟᱱ ᱜᱤᱭᱟᱹᱧ᱾ ᱛᱤᱱᱟᱹᱜ ᱫᱷᱟᱣ ᱮᱢ ᱯᱷᱮᱞ ᱟᱠᱟᱱᱟ? ᱯᱩᱱ ᱢᱚᱬᱮ ᱫᱷᱟᱣ ᱜᱟᱱ᱾ ᱥᱟᱹᱨᱤ ᱛᱮ ᱪᱮ ᱠᱷᱟᱹᱞᱤ ᱛᱮ? ᱥᱟᱹᱨᱤ ᱛᱮᱜᱮ᱾ ᱥᱟᱹᱨᱤ? ᱥᱟᱹᱜᱩᱱ ᱴᱷᱮᱱ ᱠᱷᱚᱱ ᱟᱹᱰᱤ ᱜᱟᱱ ᱯᱷᱮᱞ ᱦᱚᱪᱚ ᱟᱠᱟᱱᱟ ᱥᱤᱵᱟᱱᱤ ᱛᱮ᱾ ᱪᱮᱫ ᱞᱮᱠᱟ ᱨᱮ ᱵᱟᱢ ᱫᱟᱲᱮᱭᱟᱜ ᱠᱟᱱᱟ? ᱫᱟᱲᱮ ᱫᱚ ᱵᱟᱝ᱾ KG 1 ᱠᱷᱚᱱ ᱟᱡ ᱢᱟ ᱵᱟᱠᱚ ᱯᱟᱲᱦᱟᱣ ᱞᱮᱫᱮᱭᱟ, ᱤᱧ ᱢᱟ ᱟᱨᱚ ᱠᱚ ᱟᱬᱜᱚ ᱨᱩᱣᱟᱹᱲ ᱠᱤᱫᱤᱧᱟ ᱪᱮ ᱟᱡ ᱟᱹᱰᱤ ᱫᱷᱟᱣ ᱮ ᱯᱟᱥ ᱮᱱᱟ KG 1 ᱠᱷᱚᱱ, ᱟᱨᱦᱚᱸ ᱤᱧ ᱟᱬᱜᱚ ᱨᱩᱣᱟᱹᱲ ᱠᱤᱫᱤᱧᱟ ᱵᱟᱠᱷᱟᱱ ᱤᱧ ᱟᱢ ᱯᱟᱥ ᱠᱚᱜᱼᱟ? ᱵᱟᱝ ᱜᱮ, ᱟᱬᱜᱚ ᱨᱩᱣᱟᱹᱲ ᱠᱤᱫᱤᱧᱟ ᱤᱧ ᱵᱟᱵᱟ᱾ ᱟᱨ ᱚᱠᱟ ᱨᱮ ᱛᱟᱢ ᱢᱟᱢᱚ ᱚᱲᱟᱜ? ᱞᱟᱹᱭ ᱧᱚᱜ ᱟᱠᱚ ᱢᱮ᱾ ᱢᱟᱢᱚ ᱚᱲᱟᱜ ᱫᱚ ᱛᱤᱧ ᱰᱷᱩᱰᱨᱟᱢ᱾ ᱰᱷᱩᱰᱨᱟᱢ᱾ ᱟᱨ ᱪᱮᱫ ᱠᱚ ᱢᱮᱱᱮᱫᱼᱟ, ᱢᱮᱱᱮᱫᱼᱟ ᱠᱚ, ᱢᱟᱨᱟᱝ ᱟᱛᱮ ᱪᱤᱞᱤᱢ ᱵᱮᱱᱟᱜᱼᱟ? ᱠᱩᱞᱤ ᱧᱚᱜ ᱢᱮ, ᱢᱮᱱᱮᱫᱼᱟ ᱠᱚ᱾ ᱪᱤᱞᱤ ᱵᱮᱱᱟᱜ ᱥᱟᱱᱟᱭᱮᱫ ᱢᱮᱭᱟ ᱢᱟᱨᱟᱝ ᱟᱛᱮ, ᱯᱟᱲᱦᱟᱣ ᱵᱷᱟᱜᱟᱣ ᱟᱛᱮ? ᱢᱟᱨᱟᱝ ᱟᱛᱮ ᱫᱚ ᱯᱷᱩᱴᱵᱚᱞ ᱮᱱᱮᱡ ᱵᱟᱝᱠᱷᱟᱱ ᱠᱨᱤᱠᱮᱴ ᱮᱱᱮᱡ ᱱᱟᱦᱟᱜ, ᱚᱱᱟᱜᱮ᱾ ᱯᱷᱩᱴᱵᱚᱞ ᱵᱟᱝᱠᱷᱟᱱ ᱠᱨᱤᱠᱮᱴ ᱮᱢ ᱮᱱᱮᱡᱼᱟ? ᱥᱟᱹᱜᱩᱱ ᱱᱟᱦᱟᱜ ᱛᱟᱹᱞᱤᱧ ᱢᱮᱱ ᱠᱟᱜᱼᱟ, ᱯᱷᱩᱴᱵᱚᱞ ᱵᱟᱝᱠᱷᱟᱱ ᱠᱨᱤᱠᱮᱴ ᱱᱟᱦᱟᱜ ᱞᱟᱝ ᱮᱱᱮᱡᱼᱟ᱾ ᱪᱟᱹᱠᱨᱤ ᱫᱚ ᱵᱟᱹᱵᱤᱱ ᱪᱟᱹᱠᱨᱤᱭᱟ? ᱪᱟᱹᱠᱨᱤ ᱦᱩᱭ ᱟᱛᱮᱫ᱾ ᱪᱟᱹᱠᱨᱤ ᱦᱩᱭ ᱟᱛᱮᱫ ᱯᱷᱩᱴᱵᱚᱞ ᱵᱤᱱ ᱮᱱᱮᱡᱼᱟ? ᱛᱤᱱᱟᱹᱜ ᱞᱚᱜᱚᱱ ᱵᱤᱱ ᱪᱟᱹᱠᱨᱤ ᱜᱚᱫᱟ? ᱞᱚᱜᱚᱱ ᱜᱮ ᱯᱟᱪᱷᱮ? 5 ᱵᱚᱨᱥᱚ ᱜᱟᱱ ᱪᱟᱹᱠᱨᱤ ᱵᱤᱱ, ᱟᱨ ᱯᱷᱩᱴᱵᱚᱞ ᱟᱨ ᱠᱨᱤᱠᱮᱴ ᱮᱱᱮᱡ ᱵᱤᱱ, ᱦᱳᱭ ᱪᱮ? ᱜᱟᱱᱚᱜ ᱠᱟᱱ ᱜᱮᱫᱚ ᱚᱱᱠᱟ ᱦᱚᱸ ᱪᱮ? ᱦᱳᱭ᱾ ᱟᱨ ᱱᱩᱭ ᱫᱚ ᱛᱟᱵᱚᱱ ᱢᱟᱢᱚ ᱚᱲᱟᱜ ᱨᱤᱱᱤᱡ ᱤᱧ ᱤᱨᱤᱞᱤᱧ ᱠᱚᱲᱟᱭᱤᱡ ᱜᱤᱫᱽᱨᱟᱹ ᱠᱟᱱᱟᱭ ᱱᱟᱦᱟᱜ᱾ ᱟᱨ ᱱᱚᱜᱼᱚᱭ ᱱᱚᱝᱠᱟᱭ ᱞᱟᱹᱭ ᱠᱮᱜᱼᱟ, ᱟᱡᱟᱜ ᱡᱤᱵᱚᱱ ᱨᱮ ᱞᱚᱠᱠᱷᱚ ᱫᱚ ᱦᱩᱭᱩᱜ ᱠᱟᱱᱟ ᱯᱷᱩᱴᱵᱚᱞ ᱵᱟᱠᱷᱟᱱ ᱱᱟᱦᱟᱜ ᱠᱨᱤᱠᱮᱴ ᱮ ᱮᱱᱮᱡᱼᱟ᱾ ᱟᱨ 5 ᱵᱚᱨᱥᱚ ᱜᱟᱱ ᱪᱟᱹᱠᱨᱤ ᱵᱟᱲᱟ ᱠᱟᱛᱮᱫ ᱯᱟᱪᱮ᱾ ᱪᱮᱫ, ᱯᱷᱩᱴᱵᱚᱞ ᱮᱱᱮᱡ ᱟᱛᱮᱫ ᱪᱮᱫ ᱮᱢ ᱪᱤᱠᱟᱹᱭᱟ? ᱡᱮ ᱯᱷᱩᱴᱵᱚᱞ ᱮᱱᱮᱡ ᱦᱩᱭ ᱠᱮᱜᱼᱟᱹᱧ, ᱠᱨᱤᱠᱮᱴ ᱱᱟᱦᱟᱜ ᱤᱧ ᱮᱱᱮᱡᱼᱟ᱾ ᱠᱨᱤᱠᱮᱴ ᱮᱱᱮᱡ ᱦᱩᱭ ᱞᱮᱠᱷᱟᱱ? ᱟᱫᱚ ᱵᱷᱟᱜᱟᱣ᱾ ᱵᱷᱟᱜᱟᱣ? ᱵᱮᱥ ᱞᱮᱠᱟ ᱚᱞᱚᱜ ᱢᱮ ᱢᱮᱱᱮᱫᱼᱟ ᱠᱚ ᱠᱷᱟᱡ᱾ ᱢᱮᱴᱨᱤᱠ ᱛᱤᱱᱟᱹᱜ ᱠᱞᱟᱥ ᱮᱢ ᱯᱟᱥᱟ? 1 ᱪᱮ 2 ᱪᱮ 3? ᱤᱱᱟᱹᱜ ᱦᱮᱱᱟᱜᱼᱟ, ᱤᱱᱟᱹᱜ ᱢᱩᱪᱟᱹᱫ ᱨᱤᱧ ᱯᱟᱥᱟ᱾ ᱢᱩᱪᱟᱹᱫ ᱨᱮᱭᱟᱜ ᱫᱚᱭᱟ ᱛᱷᱟᱨᱰ? ᱛᱷᱟᱨᱰ, ᱛᱷᱟᱨᱰ ᱨᱮᱜᱮ ᱛᱟᱦᱞᱮ᱾ ᱢᱩᱨᱩᱠ ᱜᱮᱭᱟ ᱦᱮᱸ ᱪᱮ? ᱯᱷᱟᱥᱴ ᱰᱤᱵᱷᱤᱡᱚᱱ ᱛᱮᱢ ᱞᱟᱹᱭ ᱨᱮᱥᱮ ᱫᱚ᱾ ᱟᱢ ᱠᱷᱚᱱ ᱦᱩᱰᱤᱧᱤᱡ ᱫᱚ ᱪᱤᱞᱤ ᱧᱩᱛᱩᱢᱮ ᱞᱟᱹᱭ ᱧᱚᱜ ᱠᱚᱢ? ᱤᱧ ᱠᱷᱚᱱᱟᱜ ᱦᱩᱰᱤᱧᱤᱡ ᱧᱩᱛᱩᱢ ᱫᱚ ᱥᱩᱵᱷᱚᱢ ᱢᱩᱨᱢᱩ᱾ ᱦᱳᱭ ᱛᱟᱵᱚ, ᱚᱱᱮ ᱚᱱᱠᱟ ᱟᱸᱡᱚᱢ ᱵᱟᱲᱟ ᱠᱮᱜᱼᱟ ᱯᱮ ᱱᱮᱛᱟᱨ ᱜᱤᱫᱽᱨᱟᱹ ᱦᱟᱜ ᱞᱚᱠᱠᱷᱚ᱾ ᱟᱨ ᱱᱟᱦᱟᱜ ᱟᱨ ᱢᱤᱫ ᱫᱤᱱ ᱱᱟᱦᱟᱜ ᱵᱚ ᱠᱟᱛᱷᱟᱜᱼᱟ, ᱢᱮᱛᱟ ᱠᱚᱣᱟᱢ ᱛᱮᱦᱮᱧ ᱫᱚ ᱤᱱᱟᱹᱜ ᱜᱮ᱾ ᱟᱨ ᱢᱤᱫ ᱫᱤᱱ ᱦᱟᱸᱜ ᱵᱚ ᱠᱟᱛᱷᱟᱜᱼᱟ, ᱛᱮᱦᱮᱧ ᱫᱚ ᱤᱱᱟᱹᱜ ᱜᱮ᱾ ᱟᱞᱮᱭᱟᱜ ᱵᱷᱤᱰᱤᱭᱳ ᱠᱚ ᱱᱟᱦᱟᱜ ᱥᱟᱵᱥᱠᱨᱟᱭᱤᱵ ᱠᱟᱜ ᱯᱮ ᱢᱮᱛᱟ ᱠᱚᱣᱟᱢ᱾ ᱟᱞᱮᱭᱟᱜ ᱵᱷᱤᱰᱤᱭᱳ ᱠᱚ ᱱᱟᱦᱟᱜ ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱠᱟᱜ ᱯᱮ᱾ ᱵᱟᱹᱧ ᱢᱮᱱ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱟᱫᱚ ᱪᱟᱞᱟᱜ ᱢᱮ ᱛᱟᱵᱚ᱾ ᱟᱹᱰᱤ ᱡᱳᱨᱮ ᱥᱮᱨᱮᱧᱟ᱾ ᱥᱮᱨᱮᱧᱟ ᱵᱤᱱ? ᱛᱮᱦᱮᱧ ᱫᱚ ᱵᱟᱝᱟ, ᱛᱮᱦᱮᱧ ᱫᱚ ᱵᱟᱝᱟ᱾ ᱛᱮᱦᱮᱧ ᱫᱚ ᱵᱟᱹᱵᱤᱱ ᱥᱮᱨᱮᱧᱟ? ᱦᱳᱭ, ᱚᱠᱟ ᱛᱮᱵᱤᱱ ᱪᱟᱞᱟᱜ ᱠᱟᱱᱟ ᱟᱫᱚ? ᱪᱷᱚᱠᱚ ᱥᱮᱫ? ᱱᱩᱠᱩ ᱪᱷᱚᱠᱚ ᱥᱮᱫ ᱞᱤᱧ ᱪᱟᱞᱟᱣ ᱧᱚᱜ ᱠᱚᱣᱟ᱾ ᱱᱩᱠᱩ ᱠᱟᱹᱴᱤᱡ ᱫᱟᱞᱚᱵ ᱦᱚᱪᱚ ᱠᱮᱫ ᱠᱚᱣᱟ᱾ ᱦᱮᱸ᱾ ᱯᱩᱭᱥᱟᱹ ᱦᱤᱥᱟᱹᱵ ᱠᱚᱢᱟ ᱚᱱᱟ ᱢᱟ ᱦᱤᱥᱟᱹᱵ ᱦᱚᱪᱚ ᱟᱠᱟᱫ ᱠᱚᱣᱟ ᱵᱚᱱ, ᱚᱱᱟ ᱛᱤᱱᱟᱹᱜ ᱯᱩᱭᱥᱟᱹ? ᱦᱮᱸ᱾ ᱚᱱᱟ ᱢᱟ ᱞᱟᱹᱭ ᱢᱟ ᱦᱩᱭᱩᱜ ᱜᱮᱭᱟ ᱥᱮ᱾ ᱦᱮᱸ᱾ ᱮᱱᱠᱷᱟᱱ ᱩᱱᱠᱤᱱ ᱠᱤᱱ ᱵᱷᱮᱡᱟ ᱟᱠᱟᱫ ᱯᱩᱭᱥᱟᱹ, ᱟᱫᱚ ᱧᱩᱧᱩ ᱠᱤᱱ ᱪᱟᱞᱟᱜ ᱠᱟᱱᱟ᱾ ᱦᱮᱸ᱾ ᱟᱨ ᱛᱮᱦᱮᱧ ᱫᱚ ᱟᱞᱚ ᱯᱮ ᱥᱮᱨᱮᱧᱟ᱾ ᱛᱤᱥ ᱵᱤᱱ ᱥᱮᱨᱮᱧᱟ ᱚᱱᱟ ᱦᱤᱞᱳᱜ? ᱦᱚᱸ, ᱴᱷᱤᱠ ᱜᱮᱭᱟ᱾ ᱦᱮᱸ᱾ ᱟᱹᱰᱤ ᱪᱮᱦᱨᱟ ᱥᱮᱨᱮᱧ ᱞᱤᱧ ᱵᱟᱲᱟᱭᱟ᱾ ᱢᱟᱢᱚ ᱠᱟᱱᱟᱭ ᱱᱟᱦᱟᱜ, ᱱᱤᱡᱮᱨ ᱢᱟᱢᱚ ᱜᱮ, ᱱᱚᱰᱮᱱᱤᱡ ᱟᱭᱳᱭᱤᱡ ᱱᱟᱦᱟᱜ ᱵᱚᱭᱦᱟ ᱠᱟᱱᱟᱭ᱾ ᱟᱨ ᱥᱩᱨ ᱨᱮᱜᱮ ᱢᱟᱢᱚ ᱚᱲᱟᱜ ᱢᱟᱯᱮ ᱧᱮᱞ ᱟᱠᱟᱜᱼᱟ᱾ ᱟᱫᱚ ᱱᱩᱭ ᱫᱚ ᱱᱟᱦᱟᱜ ᱥᱚᱠᱛᱚ ᱥᱮᱨᱮᱧ ᱠᱚᱭ ᱵᱟᱲᱟᱭᱟ, ᱟᱨ ᱚᱠᱟ ᱦᱤᱞᱳᱜ ᱱᱟᱦᱟᱜ ᱮ ᱥᱮᱨᱮᱧᱟ, ᱚᱱᱟ ᱦᱤᱞᱳᱜ ᱱᱟᱦᱟᱜ ᱤᱧ ᱟᱸᱡᱚᱢ ᱟᱯᱮᱭᱟ ᱟᱨᱤᱧ ᱫᱮᱠᱷᱟᱣ ᱟᱯᱮᱭᱟ ᱱᱟᱦᱟᱜ ᱥᱮᱨᱮᱧ ᱠᱚ, ᱟᱯᱮ ᱦᱚᱸ ᱟᱸᱡᱚᱢ ᱧᱚᱜ ᱯᱮ, ᱪᱮᱫ ᱧᱚᱜ ᱯᱮ᱾ ᱫᱟᱜᱮᱜᱼᱟᱭ ᱛᱟᱵᱚ ᱟᱞᱮ ᱥᱮᱫ ᱫᱚ ᱯᱩᱨᱟᱹ᱾ ᱱᱚᱜᱼᱚᱭ ᱛᱚᱨᱟ ᱦᱩᱰᱩᱨ ᱵᱤᱡᱽᱞᱤ ᱟᱛᱮ᱾ ᱤᱱᱟᱹᱜ ᱜᱮᱞᱤᱧ ᱫᱮᱠᱷᱟᱣ ᱟᱯᱮᱭᱟ, ᱯᱩᱨᱟᱹ ᱵᱤᱡᱽᱞᱤᱭᱮᱜᱼᱟᱭ, ᱢᱟᱱᱮ ᱯᱩᱨᱟᱹᱭ ᱫᱟᱜᱮᱜᱼᱟ ᱱᱟᱦᱟᱜ, ᱫᱟᱜ ᱧᱩᱨᱮᱜᱼᱟᱭ ᱯᱩᱨᱟᱹ᱾ ᱠᱮᱜᱼᱟ ᱛᱟᱵᱚ ᱟᱨ ᱡᱟᱹᱯᱤᱫ ᱞᱮᱜᱼᱟ ᱞᱮ᱾ ᱟᱨ ᱱᱤᱛᱚᱜ ᱱᱟᱦᱟᱜ ᱵᱮᱨᱮᱫ ᱮᱱᱟᱞᱮ 8ᱴᱟ ᱨᱮ᱾ ᱵᱟᱹᱵᱩ ᱫᱚ ᱵᱟᱭ ᱵᱮᱨᱮᱫ ᱟᱠᱟᱱᱟ, ᱩᱱᱤ ᱫᱚ ᱵᱟᱹᱧ ᱵᱮᱨᱮᱫ ᱟᱠᱟᱱᱟ, ᱩᱱᱤ ᱫᱚ ᱡᱟᱹᱯᱤᱫ ᱦᱚᱪᱚᱱᱟᱜᱼᱟᱭ᱾ ᱟᱫᱚ ᱵᱮᱨᱮᱫ ᱮᱱᱟᱞᱮ, ᱱᱤᱛᱚᱜ ᱫᱚ ᱵᱤᱞᱟᱹᱛᱤ ᱥᱚᱲᱮ ᱵᱚ ᱡᱚᱢᱟ᱾ ᱟᱨ ᱨᱟᱲᱮᱡ ᱦᱚᱸ ᱨᱟᱲᱮᱡ ᱟᱠᱟᱱᱟ, ᱟᱨ ᱟᱯᱮ ᱦᱚᱸ ᱧᱮᱞ ᱧᱚᱜ ᱯᱮ ᱤᱥᱤᱱ ᱟᱛᱮᱫ ᱱᱟᱦᱟᱜ ᱪᱮᱫ ᱞᱮᱠᱟ ᱧᱮᱞᱚᱜ ᱠᱟᱱᱟ᱾ ᱠᱚᱨᱮᱴ ᱦᱚᱸ ᱵᱟᱹᱪᱩᱜᱼᱟ ᱛᱟᱵᱚ, ᱪᱚᱞᱚ ᱟᱠᱟᱱᱟ ᱮᱱᱟᱝ ᱨᱮ, ᱵᱟᱭ ᱦᱤᱡᱩᱜᱼᱟ ᱯᱟᱞᱮᱫ᱾ ᱚᱠᱟ ᱠᱚᱨᱮ ᱪᱮᱫ ᱠᱚ ᱛᱚᱯᱟᱜ ᱮᱱᱟ, ᱱᱚᱛᱮ ᱫᱚ ᱞᱚᱜᱚᱱ ᱫᱷᱟᱨᱟ ᱜᱮ ᱛᱚᱯᱟᱜᱚᱜᱼᱟ ᱥᱮ᱾ ᱛᱚᱨᱟ ᱚᱠᱚᱭ ᱞᱟᱹᱜᱤᱫ ᱪᱚ ᱱᱟᱦᱟᱜ ᱠᱷᱩᱞᱟᱹᱣ᱾ ᱚᱠᱚᱭ ᱞᱟᱹᱜᱤᱫ ᱪᱚᱠᱚ ᱞᱩ ᱟᱠᱟᱫᱼᱟ ᱫᱚ, ᱤᱫᱤᱭᱟᱹᱧ ᱤᱧ᱾ ᱱᱚᱜᱼᱚᱭ ᱛᱚᱨᱟ ᱰᱮᱠᱪᱤ ᱨᱮᱫᱚ ᱢᱟᱱᱮ ᱡᱚᱢ ᱠᱮᱜᱼᱟ ᱠᱚ ᱡᱚᱛᱚ ᱦᱚᱲ, ᱟᱨ ᱟᱹᱞᱤᱧ ᱜᱮ ᱱᱟᱦᱟᱜ ᱵᱟᱹᱞᱤᱧ ᱡᱚᱢ ᱟᱠᱟᱫᱼᱟ᱾ ᱡᱚᱢ ᱧᱚᱜ ᱦᱩᱭᱩᱜᱼᱟ, ᱞᱩ ᱞᱮᱜᱮᱧ ᱛᱟᱵᱚ᱾ ᱠᱟᱹᱢᱤᱭᱟᱹ ᱠᱚᱲᱟ ᱱᱚᱜᱼᱚᱭ ᱜᱚᱰ ᱧᱚᱜᱚᱜ ᱢᱮ, ᱜᱚᱰ ᱧᱚᱜᱚᱜ ᱢᱮ᱾ ᱡᱚᱦᱟᱨ ᱜᱮ ᱥᱟᱱᱟᱢ ᱠᱚ, ᱟᱹᱰᱤ ᱠᱚᱥᱴᱚ ᱛᱮᱞᱮ ᱦᱮᱡ ᱥᱮᱴᱮᱨ ᱠᱟᱱᱟ᱾ ᱫᱟᱜ ᱟᱠᱟᱫᱼᱟᱭ ᱥᱚᱠᱛᱚ, ᱨᱳᱰ ᱠᱚ᱾ ᱯᱚᱞ ᱠᱚ ᱨᱟᱹᱯᱩᱫ ᱟᱠᱟᱫ, ᱵᱟᱹᱫᱽ ᱵᱟᱹᱫᱽ ᱠᱚ ᱠᱷᱟᱫᱟ ᱵᱟᱫᱟ ᱟᱨ ᱫᱩᱞᱠᱤ ᱦᱚᱨ ᱦᱟᱥᱟ ᱠᱟᱱᱟ᱾ ᱫᱩᱞᱠᱤ ᱟᱹᱛᱩ ᱨᱮᱜᱮ ᱪᱮ? ᱫᱩᱞᱠᱤ ᱟᱹᱛᱩ ᱨᱮᱜᱮ᱾ ᱯᱟᱸᱡᱚᱢ ᱜᱷᱟᱹᱴᱤ ᱨᱮᱦᱚᱸ ᱟᱨ ᱦᱟᱸᱰᱮ ᱦᱚᱸ ᱫᱩᱞᱠᱤ ᱨᱮᱦᱚᱸ᱾ ᱦᱚᱸ, ᱢᱟ ᱫᱩᱲᱩᱵ ᱢᱮ᱾ ᱵᱟᱢ ᱟᱹᱨᱩᱵ ᱟᱠᱟᱱᱟ? ᱵᱟᱢ ᱡᱚᱢᱟ? ᱱᱚᱜᱼᱚᱭ ᱫᱚ ᱥᱚᱲᱮ ᱫᱟᱠᱟᱧ ᱟᱹᱜᱩ ᱟᱠᱟᱫᱼᱟ᱾ VIP ᱦᱚᱲ ᱠᱟᱱᱟ᱾ ᱡᱚᱢᱟ ᱢᱮᱱᱮᱫᱼᱟ ᱛᱟᱵᱚ᱾ ᱟᱨ ᱪᱮᱫ ᱤᱧ ᱪᱤᱠᱟᱹᱭᱟ? ᱱᱤᱛᱚᱜ ᱡᱟᱹᱯᱤᱫ ᱥᱟᱱᱟᱧ ᱠᱟᱱᱟ, ᱡᱟᱹᱯᱤᱫ ᱞᱮ ᱤᱧ ᱢᱤᱫ ᱫᱷᱟᱣ᱾ ᱱᱤᱛᱚᱜ ᱩᱛᱩᱣᱟᱹᱧ ᱢᱮ ᱚᱸᱰᱮ᱾ ᱱᱤᱛᱚᱜ ᱫᱚ ᱵᱟᱝ᱾ ᱪᱮᱫ ᱧᱮᱞ ᱠᱮᱫᱟ ᱯᱮ, ᱧᱮᱞ ᱠᱮᱫᱟ ᱯᱮ, ᱧᱮᱞ ᱯᱮ, ᱵᱟᱭ ᱪᱷᱩᱴᱟᱹᱜᱼᱟ ᱛᱟᱦᱞᱮ ᱱᱤᱛ᱾ ᱦᱳᱭ, ᱵᱟᱭ ᱪᱷᱩᱴᱟᱹᱜᱼᱟ᱾ ᱜᱚᱴᱟ ᱫᱤᱱ ᱠᱟᱹᱢᱤ ᱠᱟᱛᱮ ᱤᱧ ᱦᱮᱡ ᱮᱱᱟ, ᱟᱨ ᱱᱤᱛᱚᱜ ᱵᱟᱭ ᱩᱛᱩᱣᱟᱹᱧ ᱠᱟᱱᱟ᱾ ᱮᱱᱟᱱ ᱨᱮ ᱯᱷᱳᱱ ᱟᱛᱮᱱ ᱵᱟᱢ ᱧᱮᱞ ᱞᱮᱜᱼᱟ? ᱮᱱᱟᱝ ᱢᱟ ᱥᱩᱭᱤᱪ ᱚᱯᱷ ᱟᱠᱟᱫ, ᱯᱷᱳᱱ ᱞᱮᱫᱟᱹᱧ ᱛᱟᱦᱮᱸᱫ᱾ ᱦᱳᱭ, ᱩᱱᱟᱹᱜ ᱦᱩᱰᱩᱨᱮᱜᱼᱟᱭ, ᱵᱤᱡᱽᱞᱤᱭᱮᱜᱼᱟᱭ, ᱵᱟᱹᱧ ᱥᱩᱭᱤᱪ ᱚᱯᱷ ᱟᱞᱮ ᱥᱮᱫ ᱦᱚᱸ ᱵᱟᱞᱮ ᱥᱩᱭᱤᱪ ᱚᱯᱷ ᱞᱮᱜᱼᱟ᱾ ᱱᱚᱣᱟ ᱛᱮᱜᱮ ᱛᱮᱦᱮᱧ ᱫᱚ ᱮᱰᱡᱟᱥᱴ᱾ ᱦᱮᱸ? ᱵᱟᱝ᱾ ᱟᱨ ᱱᱤᱛᱚᱜ ᱫᱚ ᱪᱮᱫ ᱮᱢ ᱤᱭᱟᱹᱭᱟ? ᱯᱚᱨᱚᱴ ᱦᱚᱸ ᱵᱟᱹᱪᱩᱜᱼᱟ᱾ अंडा थोड़ा ये कर दीजिए, आमलेट कर दीजिए। अभी मैं नहीं कर सकती हूँ। ᱧᱮᱞᱮ ᱠᱟᱱᱟ ᱯᱮ? ᱦᱮᱸ, ᱧᱮᱞᱤᱧ ᱯᱮ, ᱤᱧ ᱜᱟᱹᱲᱤ᱾ ᱚᱱᱟᱜᱮ ᱡᱚᱢ ᱟᱞᱟᱝ, ᱛᱤᱱᱟᱹᱜ ᱪᱮᱦᱨᱟ ᱧᱮᱞᱚᱜ ᱠᱟᱱᱟ᱾ ᱦᱮᱸ ᱪᱮ? ᱥᱚᱠᱛᱚ ᱜᱮ VIP ᱜᱮᱭᱟ᱾ ᱛᱮᱦᱮᱧ ᱫᱚ ᱡᱚᱢ ᱨᱮᱭᱟᱜ ᱤᱭᱟᱹ ᱜᱮ ᱵᱟᱹᱱᱩᱜᱼᱟ᱾ ᱤᱧᱟᱹᱜ ᱯᱚᱥᱚᱱᱫ ᱞᱮᱠᱟᱱᱟᱜ ᱜᱮ, ᱯᱚᱥᱚᱱᱫ ᱨᱮᱭᱟᱜ ᱜᱮ ᱵᱟᱹᱧ ᱡᱚᱢ ᱫᱟᱲᱮᱭᱟᱜ ᱠᱟᱱᱟ ᱛᱮᱦᱮᱧ, ᱡᱟᱦᱟᱸ ᱞᱮᱠᱟ ᱴᱮᱥᱴ᱾ ᱟᱢ ᱴᱮᱥᱴ ᱢᱮᱱᱛᱮ, ᱟᱢ ᱪᱮᱫ ᱞᱮᱠᱟᱢ ᱡᱚᱢᱟ, ᱦᱚᱲ ᱫᱚᱠᱚ ᱴᱷᱤᱠᱟᱹ ᱫᱟᱲᱮᱭᱟᱜᱼᱟ᱾ ᱪᱤᱠᱟ ᱵᱟᱝ? ᱟᱢ ᱴᱷᱤᱠᱟᱹ ᱫᱟᱲᱮᱭᱟᱜ ᱫᱚ, ᱟᱢ ᱚᱱᱮᱢ ᱠᱚᱨᱟᱣ ᱤᱧᱟᱹ ᱛᱟᱞᱟᱝ᱾ ᱦᱳᱭᱛᱳ ᱡᱤᱞ ᱛᱟᱱᱟᱜ ᱵᱟᱢ ᱟᱹᱜᱩᱣᱟᱫ ᱫᱤᱧᱟ, ᱵᱟᱹᱧ ᱩᱛᱩᱣᱟᱫ ᱢᱮᱭᱟ᱾ ᱫᱤᱱ ᱜᱮ ᱡᱤᱞ ᱦᱟᱹᱠᱩ, ᱫᱤᱱ ᱜᱮ ᱡᱤᱞ ᱦᱟᱹᱠᱩ ᱜᱮ ᱡᱚᱢ ᱥᱟᱱᱟᱭᱟ᱾ ᱚᱱᱟ ᱛᱮᱜᱮ ᱪᱚᱨᱵᱤ ᱰᱷᱮᱨᱚᱜ ᱠᱟᱱᱟ᱾ 80 ᱠᱤᱞᱳᱭ ᱦᱩᱭᱩᱜ ᱠᱟᱱᱟ ᱟᱨ 1 ᱠᱩᱭᱤᱱᱴᱟᱞ᱾ ᱡᱟᱦᱟᱸ ᱠᱚᱨᱮᱢ ᱵᱩᱞᱩᱜᱼᱟ, ᱵᱟᱹᱧ ᱛᱩᱞ ᱟᱹᱜᱩ ᱫᱟᱲᱮᱭᱟᱫᱟ᱾ JCB ᱢᱤᱫᱴᱟᱝ ᱦᱚᱦᱚ ᱟᱹᱜᱩᱭ ᱢᱮ ᱟᱨ ᱛᱩᱞ ᱠᱟᱛᱮ ᱠᱚ ᱟᱹᱜᱩᱭᱟ᱾ ᱚᱱᱟ ᱢᱟᱨᱟᱝ, ᱚᱱᱟ ᱢᱟᱲᱟᱝ ᱥᱮᱫ ᱚᱱᱟ ᱜᱟᱹᱵᱩᱨᱟᱜ ᱚᱱᱠᱟ ᱠᱟᱛᱮ ᱚᱲᱟᱜ ᱨᱮᱠᱚ ᱫᱩᱞ ᱦᱚᱴᱚ ᱠᱟᱹᱧᱟ᱾ JCB ᱱᱟᱦᱟᱜ ᱤᱧ ᱟᱹᱜᱩᱭᱟ, ᱟᱪᱪᱷᱟ᱾ ᱵᱟᱲᱟᱭ᱾ ᱦᱮᱸ? ᱤᱧ 50 ᱤᱧ ᱯᱟᱨᱚᱢ ᱠᱮᱜᱼᱟ᱾ 52 ᱠᱤᱞᱳ᱾ ᱟᱨ ᱟᱡ ᱫᱚ 80 ᱠᱤᱞᱳ᱾ ᱦᱮᱸ, 80, 77᱾ ᱦᱳᱭ ᱛᱚ, 80 ᱜᱮ ᱥᱟᱵ ᱠᱟᱜ ᱢᱮ᱾ ᱛᱚ 3 ᱠᱤᱞᱳ ᱚᱠᱟ ᱠᱷᱚᱱᱤᱧ ᱧᱟᱢᱟ? ᱫᱷᱤᱨᱤᱧ ᱜᱚᱜ ᱠᱟᱜᱼᱟ᱾ ᱤᱴᱟᱹ ᱛᱟᱱᱟᱜ ᱯᱚᱠᱮᱴ ᱨᱮ ᱥᱟᱢᱵᱟᱣ ᱠᱟᱜ ᱢᱮ᱾ ᱢᱚᱴᱤ, ᱟᱢ ᱫᱚ ᱪᱮᱫ ᱨᱮᱦᱚᱸ ᱵᱟᱢ ᱦᱩᱭᱩᱜᱼᱟ, ᱚᱱᱠᱟᱧ ᱢᱚᱴᱟᱜ ᱞᱟᱹᱜᱤᱫ᱾ ᱪᱮᱫ ᱮᱢ ᱵᱩᱡᱷᱟᱹᱣᱮᱜᱼᱟ? ᱛᱟᱣᱟᱜ ᱢᱤᱭᱟᱹᱧ ᱱᱟᱜ ᱛᱟᱭᱚᱢ ᱫᱚ᱾ ᱫᱟᱞ ᱢᱚᱨᱟᱭᱤᱧᱟ᱾ ᱫᱟᱹᱲ ᱢᱮ ᱢᱮᱱᱮᱜᱼᱟ ᱠᱚ ᱡᱚᱴᱟᱣ ᱠᱚ᱾ ᱢᱚᱴᱟᱜ ᱠᱟᱱᱟᱢ ᱰᱷᱮᱨ ᱯᱟᱨᱟ᱾ ᱪᱚᱞᱚ, ᱡᱚᱢᱟᱢ ᱪᱮ ᱟᱨ ᱪᱮᱫ? ᱡᱟᱛᱨᱟᱭᱟᱞᱟᱝ᱾ ᱡᱟᱛᱨᱟᱭᱟᱞᱟᱝ᱾ ᱴᱮᱱᱴᱮ ᱜᱚ ᱱᱟᱴᱴᱮ ᱨᱚ᱾ ᱪᱮᱫ ᱱᱚᱰᱮ ᱥᱟᱱᱛᱟᱲ ᱵᱞᱚᱜ ᱨᱮ ᱪᱮᱫ ᱩᱰᱤᱭᱟ ᱴᱮᱱᱴᱮ ᱜᱚᱬᱚᱱᱟᱴᱭᱚ? ᱥᱟᱱᱛᱟᱲ ᱰᱟᱭᱞᱚᱜ ᱞᱟᱹᱭ ᱢᱮ᱾ ᱴᱮᱱᱴᱮ ᱟᱹᱫᱤᱵᱟᱹᱥᱤ ᱚᱯᱮᱨᱟ᱾ ᱩᱰᱤᱭᱟ ᱛᱮ᱾ ᱢᱟ ᱢᱤᱫᱴᱟᱝ ᱰᱟᱭᱞᱚᱜ ᱞᱟᱹᱭ ᱧᱚᱜ ᱢᱮ᱾ ᱰᱟᱭᱞᱚᱜ ᱵᱟᱹᱧ ᱢᱮᱱ ᱫᱟᱲᱮᱭᱟᱜ ᱠᱟᱱᱟ᱾ ᱱᱟᱦᱟᱜ ᱪᱟᱪᱳ ᱠᱮᱴᱮᱡ ᱪᱮᱫ ᱞᱮᱠᱟ ᱠᱟᱱᱟ? ᱥᱩᱨ ᱨᱮᱭᱟᱜ ᱚᱱᱟ ᱫᱚ ᱵᱟᱠᱚ ᱢᱮᱱᱟ᱾ ᱚᱱᱟ ᱡᱚᱛᱚ ᱜᱮ ᱥᱩᱨ ᱨᱮᱭᱟᱜ᱾ ᱦᱮᱸ? ᱡᱚᱛᱚ ᱜᱮ ᱥᱩᱨ ᱨᱮᱭᱟᱜ, ᱛᱟᱨᱯᱚᱨᱮ ᱱᱟᱝ ᱦᱩᱭᱩᱜᱼᱟ᱾ ᱦᱮᱸ, ᱚᱱᱟ ᱰᱟᱭᱞᱚᱜ ᱡᱚᱛᱚ ᱠᱷᱚᱱ ᱥᱩᱯᱟᱨ ᱥᱟᱱᱛᱟᱲ ᱤᱱᱰᱟᱥᱴᱨᱤ ᱨᱮ ᱠᱷᱟᱥ᱾ ᱦᱳᱭ ᱛᱚᱵᱮ᱾ ᱠᱟᱹᱡ ᱟᱭᱴᱮᱢ ᱧᱚᱜ ᱟᱹᱞᱤᱧ ᱛᱟᱢᱟ᱾ ᱟᱨ ᱪᱮᱫ ᱱᱟᱦᱟᱜ ᱞᱤᱧ ᱟᱭᱴᱮᱢᱮᱜᱼᱟ, ᱯᱩᱨᱟᱹ ᱥᱴᱮᱡᱽ ᱨᱮ ᱱᱟᱦᱟᱜ ᱞᱤᱧ ᱫᱮᱠᱷᱟᱣ ᱟᱯᱮᱭᱟ᱾ ᱪᱚᱞᱚ, ᱪᱚᱞᱚ, ᱪᱚᱞᱚ᱾ ᱛᱤᱱᱟᱹᱜ ᱴᱟ ᱵᱟᱡᱟᱣ ᱮᱱᱟ? ᱴᱟ ᱡᱟᱦᱟᱸ ᱛᱤᱱᱟᱹᱜ ᱴᱟ ᱜᱮ ᱵᱟᱡᱟᱣᱮᱱ᱾ ᱢᱚᱜᱽᱨᱟ ᱞᱮᱠᱟᱭ ᱪᱟᱦᱟᱣ ᱠᱮᱫᱼᱟ᱾ ᱚᱸᱰᱟ ᱞᱤᱧ ᱯᱷᱨᱟᱭ ᱩᱛᱟᱹᱨ ᱠᱮᱫ ᱜᱮᱭᱟ, ᱛᱚᱵᱮ ᱢᱚᱱᱮ ᱵᱟᱭ ᱥᱟᱢᱵᱲᱟᱣ ᱞᱮᱱᱟ ᱛᱟᱭ᱾ ᱱᱚᱣᱟ ᱫᱚ ᱱᱟᱦᱟᱜ ᱟᱡ ᱫᱚ ᱵᱟᱭ ᱡᱚᱡᱚᱢ ᱠᱟᱱᱟ ᱥᱚᱲᱮ ᱫᱚ᱾ ᱦᱟᱱᱮ ᱵᱟᱥᱠᱮ ᱫᱟᱠᱟ ᱟᱹᱜᱩ ᱡᱚᱝ ᱟᱠᱟᱱᱟ, ᱵᱟᱭ ᱨᱮᱭᱟᱲᱮᱫ ᱮᱱᱛᱮ᱾ ᱚᱸᱰᱮ ᱤᱧ ᱫᱚ ᱩᱱᱟᱹᱜ ᱜᱟᱱ ᱫᱚᱧ ᱡᱚᱢ ᱫᱟᱲᱮᱭᱟᱜᱼᱟ? ᱵᱟᱹᱧ ᱡᱚᱢ ᱫᱟᱲᱮᱭᱟᱜᱼᱟ ᱤᱧ ᱫᱚ᱾ ᱡᱚᱢᱟᱢ? ᱚᱞᱯᱚ ᱛᱮᱢ ᱡᱚᱢᱟ᱾ ᱟᱹᱰᱤ ᱤᱭᱟᱹ ᱜᱮᱭᱟ ᱛᱟᱵᱚᱱ ᱱᱩᱭ ᱫᱚ᱾ ᱟᱡᱟᱜ ᱠᱩᱥᱤ ᱜᱮᱭᱟ᱾ ᱟᱨ ᱛᱟᱞᱟ ᱧᱤᱫᱟᱹ ᱨᱮᱦᱚᱸ ᱟᱡ ᱡᱤᱞ ᱡᱚᱢ ᱥᱟᱱᱟ ᱠᱟᱫᱮᱭᱟ, ᱢᱟᱱᱮ ᱛᱟᱞᱟ ᱧᱤᱫᱟᱹ ᱨᱮᱦᱚᱸ ᱡᱚᱢ ᱜᱮᱭᱟᱭ᱾ ᱟᱪᱪᱷᱟ, ᱮᱠᱞᱟ ᱵᱮᱴᱟ ᱫᱚᱠᱚ ᱡᱮᱫ ᱫᱷᱟᱨᱟ ᱜᱮᱭᱟ᱾ ᱴᱷᱤᱠ ᱜᱮᱭᱟ, ᱛᱚᱵᱮ ᱦᱟᱯᱮ ᱡᱚᱢ ᱧᱚᱜ ᱞᱮᱜᱮ ᱞᱤᱧ, ᱮᱠᱞᱟ ᱵᱮᱴᱤ ᱦᱚᱸ᱾ ᱨᱚᱯᱚᱲᱟ᱾ ᱟᱞᱮ ᱫᱚ ᱟᱹᱰᱤ ᱥᱟᱸᱜᱮ ᱜᱮᱭᱟᱞᱮ᱾ ᱵᱟᱭ ᱡᱚᱡᱚᱢ ᱠᱟᱱᱟ ᱩᱱᱤ VIP᱾ ᱵᱤᱞᱟᱹᱛᱤ ᱥᱚᱲᱮ ᱵᱟᱹᱧ ᱡᱚᱢᱟ᱾ ᱥᱟᱫᱷᱩ ᱵᱮᱥᱤ᱾ ᱠᱮᱢᱮᱨᱟ ᱥᱟᱢᱱᱮ ᱨᱮ ᱥᱟᱫᱷᱩ᱾ ᱥᱮᱫᱟᱭ ᱠᱷᱚᱱ ᱞᱮᱠᱟ ᱵᱟᱹᱧ ᱡᱚᱢᱟ᱾ ᱵᱟᱦᱨᱮ ᱯᱷᱚᱢᱯᱟ, ᱠᱮᱢᱮᱨᱟ ᱥᱟᱢᱱᱮ ᱨᱮ ᱥᱟᱫᱷᱩ᱾ ᱪᱟᱵᱟ ᱠᱮᱫ ᱟᱢ ᱪᱮ ᱵᱟᱝ? ᱤᱧ ᱚᱠᱟᱨᱤᱧ ᱟᱹᱜᱩ ᱞᱮᱫᱟ? ᱚᱱᱟ ᱵᱩᱞᱩᱝ, ᱵᱩᱞᱩᱝ᱾ ᱪᱮᱫ ᱵᱩᱞᱩᱝ? ᱵᱩᱞᱩᱝ ᱤᱧ ᱡᱚᱢ ᱠᱮᱫᱟ᱾ ᱫᱟᱠᱟ ᱡᱚᱢ ᱢᱮ, ᱫᱟᱜ ᱧᱩ ᱢᱮ᱾ ᱱᱩᱭ ᱛᱟᱵᱚ ᱥᱚᱠᱛᱚ ᱵᱩᱞᱩᱝ ᱡᱚᱢᱟᱭ᱾ ᱢᱟᱱᱮ ᱯᱮ ᱵᱩᱡᱷᱟᱹᱣᱮᱫᱼᱟ ᱛᱚ? ᱦᱳᱭ, ᱵᱩᱡᱷᱟᱹᱣᱮᱫᱼᱟ ᱯᱮ᱾ ᱟᱡᱟᱜ ᱱᱟᱜ ᱞᱟᱹᱭᱮᱫ ᱛᱟᱵᱚᱱ᱾ ᱡᱚᱢ ᱫᱚ ᱱᱩᱱᱟᱹᱜ ᱜᱟᱱ ᱞᱮ ᱡᱚᱢᱟ᱾ ᱟᱡᱟᱜ ᱫᱟᱠᱟ ᱪᱟᱵᱟᱭᱮᱱᱟ ᱟᱨ ᱤᱧᱟᱹᱜ ᱫᱟᱠᱟ ᱢᱮᱱᱟᱜ ᱜᱮᱭᱟ ᱦᱚᱸᱜᱼᱚᱭ᱾ ᱟᱫᱚ ᱩᱛᱩ ᱜᱮ ᱰᱷᱮᱨ ᱮ ᱡᱚᱢᱮᱫ ᱫᱚ᱾ ᱚᱱᱟ ᱦᱩᱰᱤᱧ ᱦᱩᱰᱤᱧ ᱢᱩ᱾ ᱨᱟᱹᱜᱤ ᱛᱟᱭᱚᱢ ᱠᱷᱚᱱ ᱩᱱᱟᱹᱜ ᱩᱥᱩᱞ ᱢᱩ᱾ ᱡᱚᱢ ᱞᱮᱜᱮ ᱞᱤᱧ ᱪᱟᱵᱟ᱾ ᱤᱱᱟᱹᱜ ᱜᱮᱞᱟᱝ ᱢᱟ᱾ ᱦᱳᱭ, ᱢᱟ᱾ ᱡᱟᱹᱯᱤᱫ ᱥᱟᱱᱟ ᱠᱮᱫ ᱞᱤᱧᱟ ᱛᱚ, ᱫᱟᱠᱟ ᱠᱚ ᱵᱚ ᱡᱚᱢ ᱠᱮᱜᱼᱟ ᱞᱤᱧ ᱟᱨ ᱢᱳᱵᱟᱭᱤᱞ ᱞᱤᱧ ᱵᱟᱥᱠᱮ ᱫᱟᱠᱟ ᱡᱚᱢ ᱛᱮ ᱟᱜᱚᱵ ᱠᱚ ᱩᱰᱩᱠ ᱠᱮᱫᱟ ᱡᱚᱛᱚ᱾ ᱵᱟᱥᱠᱮ ᱫᱟᱠᱟ ᱡᱚᱢ ᱛᱮ᱾ ᱟᱨ ᱛᱮᱦᱮᱧ ᱛᱷᱚᱲᱟ ᱛᱷᱚᱲᱟ ᱫᱷᱟᱨᱟ ᱵᱩᱡᱷᱟᱹᱜ ᱠᱟᱱᱟ, ᱡᱟᱹᱯᱩᱫ ᱧᱚᱜ ᱠᱟᱜᱼᱟᱭ ᱛᱚ᱾ ᱡᱟᱹᱯᱤᱫ ᱜᱮ ᱥᱟᱱᱟ ᱛᱟᱦᱮᱱ ᱛᱟᱵᱚᱱ᱾ ᱛᱚᱵᱮ ᱪᱮᱫ ᱞᱮᱠᱟ ᱵᱩᱡᱷᱟᱹᱜ ᱠᱟᱱᱟ ᱟᱹᱞᱤᱧᱟᱜ ᱵᱷᱤᱰᱤᱭᱳ ᱠᱚ? ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱵᱮᱥ ᱯᱮ ᱵᱩᱡᱷᱟᱹᱣᱮᱫ ᱠᱷᱟᱱ, ᱚᱠᱚᱭ ᱠᱚ ᱱᱟᱣᱟ ᱠᱚ ᱱᱟᱜ ᱯᱮ ᱦᱤᱡᱩᱜ ᱠᱟᱱᱟ, ᱥᱟᱵᱥᱠᱨᱟᱭᱤᱵ ᱠᱟᱜ ᱯᱮ, ᱥᱮᱭᱟᱨ ᱠᱟᱜ ᱯᱮ, ᱟᱨ ᱠᱚᱢᱮᱱᱴ ᱠᱟᱹᱡ᱾ ᱱᱚᱣᱟ ᱫᱚ ᱞᱟᱭᱤᱠ ᱠᱚ ᱢᱮᱱᱟ, ᱠᱚᱢᱮᱱᱴ ᱫᱚ ᱵᱟᱝ᱾ ᱠᱚᱢ ᱚᱞ ᱦᱚᱲ ᱫᱚ᱾ ᱦᱳᱭ, ᱢᱟ, ᱤᱱᱟᱹᱜ ᱜᱮ ᱵᱚ ᱠᱟᱛᱷᱟ᱾ ᱢᱮᱫ ᱠᱚ ᱞᱟᱴᱟ ᱩᱛᱟᱹᱨ ᱠᱟᱱᱟ᱾ ᱴᱟᱴᱟ, ᱵᱟᱭ ᱵᱟᱭ, ᱨᱟᱭᱨᱚᱝᱯᱩᱨ, ᱠᱳᱞᱠᱟᱛᱟ᱾